ᱟᱵᱚᱱᱟᱜ ᱱᱚᱰᱮ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟᱹᱧ, ᱪᱟᱸᱫᱽᱨᱟᱭ ᱥᱚᱨᱮᱱ᱾ ᱟᱨ ᱛᱮᱦᱮᱧ ᱥᱮᱴᱮᱨ ᱦᱩᱭ ᱠᱟᱱᱟ ᱞᱚᱭᱞᱟ ᱥᱠᱩᱞ᱾ ᱛᱚ ᱢᱤᱫᱴᱤᱡ ᱜᱟᱹᱰᱤ ᱱᱟᱦᱟᱜ ᱤᱧ ᱟᱹᱜᱩ ᱟᱠᱟᱫᱼᱟ, ᱱᱚᱣᱟ ᱴᱟᱴᱟ ᱱᱮᱠᱥᱚᱱ ᱵᱮᱴᱨᱤ ᱜᱟᱹᱰᱤ ᱠᱟᱱᱟ᱾ ᱯᱷᱟᱥᱴ ᱴᱟᱭᱤᱢ ᱱᱚᱣᱟ ᱱᱟᱦᱟᱜ ᱤᱧ ᱪᱟᱹᱞᱩ ᱠᱮᱜᱼᱟ, ᱱᱩᱱᱟᱹᱜ ᱥᱢᱩᱛᱷ ᱵᱩᱡᱷᱟᱹᱜ ᱠᱟᱱᱟ ᱡᱮ ᱵᱟᱯᱨᱮ, ᱥᱚᱭ ᱥᱚᱭ ᱛᱤᱧ ᱟᱹᱜᱩ ᱠᱮᱜᱼᱟ, ᱢᱟᱱᱮ ᱴᱷᱤᱠᱟᱹ ᱵᱟᱹᱧ ᱴᱷᱤᱠᱟᱹ ᱫᱟᱲᱮᱭᱟᱜ ᱠᱟᱱᱟ, ᱩᱱᱟᱹᱜ ᱪᱚᱨᱚᱠᱮ ᱫᱟᱹᱲᱮᱜᱼᱟ, ᱢᱟᱱᱮ ᱯᱩᱨᱟᱹ ᱥᱩᱭ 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 ᱥᱩᱭ᱾ ᱧᱮᱞ ᱯᱮ ᱱᱚᱜᱼᱚ ᱱᱚᱰᱮ, ᱤᱧ ᱫᱚ ᱱᱟᱦᱟᱜ ᱜᱟᱹᱰᱤ ᱪᱮᱛᱟᱱ ᱨᱮᱜᱮ ᱢᱮᱱᱟᱹᱧᱟ, ᱩᱱᱠᱩ ᱫᱚᱠᱚ ᱪᱟᱞᱟᱣ ᱠᱟᱱᱟ ᱦᱟᱱᱛᱮ, ᱤᱫᱤ ᱦᱚᱴᱚᱣᱟᱭ ᱠᱟᱱᱟ ᱠᱚ ᱜᱤᱫᱽᱨᱟᱹ, ᱩᱱᱤ ᱡᱟᱦᱟᱸᱭ ᱜᱤᱫᱽᱨᱟᱹ ᱱᱟᱦᱟᱜ ᱤᱧ ᱟᱹᱜᱩ ᱠᱮᱫᱮᱭᱟ᱾ ᱟᱨ ᱱᱚᱜᱼᱚᱭ ᱛᱚᱨᱟ ᱱᱚᱰᱮ ᱯᱮ ᱧᱮᱞᱮᱜᱼᱟ, ᱦᱟᱯᱮ ᱱᱚᱣᱟ ᱠᱟᱹᱴᱤᱡ ᱚᱠᱟ ᱞᱮᱠᱟ ᱢᱟᱱᱮ ᱜᱤᱭᱟᱨ ᱠᱚ ᱪᱮᱫ ᱠᱚ ᱢᱮᱱᱟᱜᱼᱟ, ᱚᱠᱟ ᱞᱮᱠᱟ᱾ ᱱᱚᱜᱼᱚᱭ ᱱᱚᱰᱮ ᱜᱤᱭᱟᱨ ᱱᱟᱦᱟᱜ ᱮᱢ ᱟᱠᱟᱜᱼᱟ ᱱᱚᱜᱼᱚ ᱱᱚᱝᱠᱟ, NDSR᱾ ᱟᱨ ᱱᱚᱜᱼᱚ ᱱᱚᱰᱮ ᱯᱩᱨᱟᱹ ᱥᱟᱣᱩᱱᱰ ᱥᱤᱥᱴᱮᱢ ᱠᱚ ᱢᱮᱱᱟᱜᱼᱟ ᱱᱚᱰᱮ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ ᱞᱳᱠᱮᱥᱚᱱ ᱠᱚᱨᱮ ᱚᱠᱟᱨᱮ ᱜᱟᱹᱰᱤ ᱚᱠᱟ ᱞᱮᱠᱟᱛᱮ ᱪᱟᱞᱟᱜ ᱠᱟᱱᱟ, ᱚᱱᱟ ᱦᱚᱸ ᱡᱚᱛᱚᱭ ᱫᱮᱠᱷᱟᱣᱮᱫᱼᱟ ᱱᱚᱰᱮ᱾ ᱛᱚ ᱜᱟᱹᱰᱤ ᱪᱟᱹᱞᱩ ᱠᱟᱛᱮ ᱱᱟᱦᱟᱜ ᱤᱧ ᱫᱮᱠᱷᱟᱣ ᱯᱮᱭᱟ᱾ ᱱᱚᱜᱼᱚ ᱱᱚᱰᱮ ᱱᱚᱜᱼᱚᱭ ᱧᱮᱞ ᱯᱮ, ᱵᱮᱴᱨᱤ ᱛᱤᱱᱟᱹᱜ ᱯᱟᱨᱥᱮᱱᱴ ᱢᱮᱱᱟᱜᱼᱟ, 50%, 95 ᱠᱤᱞᱳᱢᱤᱴᱟᱨ, 94 ᱠᱤᱞᱳᱢᱤᱴᱟᱨ ᱟᱨ ᱱᱟᱦᱟᱜ ᱢᱮᱱᱟᱜᱼᱟ᱾ ᱟᱨ ᱱᱚᱰᱮ ᱯᱮ ᱧᱮᱞᱮᱫᱼᱟ ᱱᱚᱜᱼᱚ ᱱᱚᱝᱠᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ, ᱱᱚᱛᱮ ᱨᱮᱜᱮ ᱦᱚᱨᱱ ᱠᱚ ᱢᱮᱱᱟᱜᱼᱟ, ᱱᱚᱰᱮ ᱵᱞᱩᱴᱩᱛᱷ, ᱱᱚᱰᱮ ᱯᱞᱟᱥ ᱢᱟᱭᱱᱟᱥ ᱢᱟᱱᱮ ᱥᱟᱣᱩᱱᱰ, ᱱᱚᱰᱮ ᱜᱮ ᱢᱳᱵᱟᱭᱤᱞ ᱡᱚᱛᱚ ᱤᱭᱟᱹ ᱢᱮᱱᱟᱜᱼᱟ, ᱱᱚᱰᱮ ᱠᱷᱚᱱ ᱜᱮ ᱨᱤᱥᱤᱵᱷᱚᱜᱼᱟ᱾ ᱱᱚᱰᱮ ᱫᱚ ᱴᱟᱭᱢᱤᱝ, ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱷᱟᱨᱮ ᱦᱚᱨᱱ ᱢᱮᱱᱟᱜᱼᱟ, ᱱᱚᱰᱮ ᱦᱚᱨᱱ ᱵᱟᱡᱟᱜᱼᱟ᱾ ᱟᱨ ᱱᱚᱜᱼᱚ ᱱᱚᱰᱮ ᱫᱚ ᱦᱟᱸᱜ ᱢᱤᱨᱚᱨ ᱠᱚ ᱢᱮᱱᱟᱜᱼᱟ᱾ ᱱᱚᱛᱮ ᱤᱭᱟᱹ ᱞᱮᱱᱠᱷᱟᱱ, ᱪᱮᱛᱟᱱ ᱥᱮᱱᱟᱜ ᱢᱮᱱᱠᱷᱟᱱ, ᱪᱮᱛᱟᱱ ᱥᱮᱱᱟᱜ᱾ ᱪᱮᱛᱟᱱ ᱥᱮᱱᱟᱜ᱾ ᱮᱱᱠᱷᱟᱱ ᱱᱚᱣᱟ ᱦᱟᱱᱛᱮ ᱱᱟᱛᱮ, ᱢᱟᱱᱮ ᱱᱚᱣᱟ ᱱᱚᱛᱮ ᱠᱷᱩᱞᱟᱹᱣ ᱫᱚ ᱵᱟᱭ ᱠᱷᱩᱞᱟᱹᱜᱼᱟ᱾ ᱱᱚᱜᱼᱚ ᱱᱚᱝᱠᱟ ᱢᱮᱱᱟᱜᱼᱟ ᱱᱚᱰᱮ᱾ ᱛᱟᱭᱚᱢ ᱥᱮᱫ ᱱᱚᱰᱮ ᱱᱚᱜᱼᱚ ᱱᱚᱝᱠᱟ ᱮᱢ ᱟᱠᱟᱫᱼᱟ᱾ ᱟᱹᱰᱤ ᱪᱚᱨᱚᱠ ᱵᱩᱡᱷᱟᱹᱜ ᱠᱟᱱᱟ, ᱟᱹᱰᱤ ᱥᱢᱩᱛᱷ ᱵᱩᱡᱷᱟᱹᱜ ᱠᱟᱱᱟ᱾ ᱥᱟᱱᱟᱧᱟ, ᱵᱟᱰᱟᱭ ᱥᱟᱱᱟᱧᱟ, ᱠᱩᱞᱤ ᱥᱟᱱᱟᱧᱟ, ᱚᱱᱠᱟ ᱫᱩᱲᱩᱵᱟᱜ ᱠᱚ ᱢᱮᱱᱟᱜᱼᱟ᱾ ᱵᱟᱰᱟᱭ ᱥᱟᱱᱟᱧᱟ᱾ ᱮ ᱠᱩᱲᱤ, ᱮ ᱠᱩᱲᱤ, ᱮ ᱯᱮᱲᱟ ᱠᱩᱲᱤ, ᱞᱟᱹᱭ ᱢᱮᱥᱮ ᱟᱹᱛᱩ ᱫᱤᱥᱚᱢ᱾ SMS Bar Music Group. ᱮ ᱠᱩᱲᱤ, ᱮ ᱠᱩᱲᱤ, ᱮ ᱯᱮᱲᱟ ᱠᱩᱲᱤ, ᱞᱟᱹᱭ ᱢᱮᱥᱮ᱾ ᱥᱚᱨᱵᱮᱥ ᱥᱚᱨᱮᱱ, ᱥᱟᱜᱩᱱ᱾